ᱵᱷᱤᱲ ᱠᱚ ᱟᱬᱜᱚᱭᱮᱱ ᱛᱟᱢᱟ ᱪᱷᱩᱴᱩ᱾ ᱡᱚᱦᱟᱨ ᱜᱮ ᱥᱟᱱᱟᱢ ᱠᱚ, ᱥᱟᱶᱛᱟᱞᱤ ᱟᱲᱟᱝ ᱵᱟᱦᱟ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱢᱮᱨᱚᱢ ᱜᱩᱯᱤ ᱞᱮ ᱦᱮᱡ ᱟᱠᱟᱱᱟ ᱟᱨ ᱱᱤᱛᱚᱜ ᱫᱚ ᱢᱮᱱᱟᱜ ᱞᱮᱭᱟ, ᱱᱚᱣᱟ ᱫᱚ ᱵᱟᱸᱫᱷ ᱠᱟᱱᱟ, ᱚᱱᱟ ᱵᱟᱸᱫᱷ ᱯᱟᱨ ᱨᱮ᱾ ᱟᱨ ᱚᱱᱟ ᱯᱟᱦᱴᱟ ᱨᱮᱫᱚ ᱢᱮᱱᱟᱜᱼᱟ ᱵᱤᱨ, ᱟᱨ ᱱᱚᱣᱟ ᱫᱚ ᱱᱟᱣᱟ ᱱᱟᱣᱟ ᱜᱮ ᱵᱟᱸᱫᱷ ᱠᱚ ᱵᱮᱱᱟᱣ ᱟᱠᱟᱫᱟ᱾ ᱛᱚ ᱫᱟᱜ ᱟᱠᱟᱫ ᱠᱷᱟᱹᱛᱤᱨ ᱛᱮ ᱫᱟᱜ ᱫᱚ ᱠᱟᱹᱴᱤᱡ ᱵᱚᱰᱮ ᱧᱚᱜ ᱟᱠᱟᱱᱟ᱾ ᱟᱨ ᱱᱩᱠᱩ ᱛᱟᱞᱮ ᱱᱚᱜᱼᱚᱭ ᱛᱟᱭᱚᱢ ᱫᱷᱟᱨᱮ ᱵᱷᱤᱲᱤ, ᱱᱩᱠᱩ ᱱᱚᱣᱟ ᱫᱷᱟᱨᱮ ᱵᱷᱤᱲᱤ ᱠᱚ ᱢᱮᱱᱟᱜ ᱠᱚᱣᱟ᱾ ᱢᱮᱨᱚᱢ ᱫᱚ ᱡᱷᱚᱛᱚ ᱞᱟᱴᱟ ᱨᱮᱠᱚ ᱵᱚᱞᱚ ᱟᱠᱟᱱ ᱛᱮ ᱵᱟᱠᱚ ᱧᱮᱞ ᱧᱟᱢᱚᱜ ᱠᱟᱱᱟ᱾ ᱟᱨ ᱛᱮᱦᱮᱧ ᱫᱚ ᱱᱚᱣᱟ ᱵᱤᱨ ᱵᱩᱨᱩ ᱫᱟᱨᱮ ᱱᱟᱹᱲᱤ ᱱᱚᱣᱟ ᱨᱮᱱᱟᱜ ᱛᱤᱱᱟᱹᱜ ᱪᱮᱦᱨᱟ ᱧᱮᱞᱚᱜ ᱠᱟᱱᱟ, ᱱᱚᱣᱟ ᱜᱮ ᱠᱟᱹᱡ ᱤᱧ ᱩᱫᱩᱜ ᱟᱯᱮ ᱛᱟᱵᱚᱱᱟ᱾ ᱢᱟ ᱛᱟᱦᱚᱞᱮ ᱧᱮᱞ ᱛᱟᱵᱚᱱ ᱯᱮ᱾ ᱟᱨ ᱦᱮᱸ, ᱱᱩᱭ ᱯᱮ ᱧᱮᱞ ᱫᱟᱲᱮᱭᱟᱭ ᱠᱟᱱᱟ ᱪᱷᱩᱴᱩᱱ ᱵᱟᱹᱵᱩ᱾ ᱱᱩᱭ ᱫᱚ ᱜᱩᱯᱤ ᱨᱮ ᱦᱮᱡ ᱠᱟᱛᱮ ᱠᱟᱹᱴᱤᱡ ᱢᱚᱱᱮ ᱠᱚ ᱠᱩᱥᱤ ᱨᱮ ᱫᱚᱦᱚ ᱞᱟᱹᱜᱤᱫ, ᱮᱢᱱᱤ ᱛᱮᱜᱮ ᱢᱚᱱᱮ ᱠᱚᱫᱚ ᱠᱩᱥᱤ ᱨᱮ ᱛᱟᱦᱮᱱᱟ, ᱢᱚᱱᱮ ᱠᱚ ᱠᱩᱥᱤ ᱫᱚᱦᱚ ᱞᱟᱹᱜᱤᱫ ᱠᱟᱹᱴᱤᱡ ᱵᱳᱭ ᱠᱚᱭ ᱟᱹᱜᱩ ᱛᱚᱨᱟ ᱟᱠᱟᱫᱟ᱾ ᱪᱚᱞᱚ ᱛᱟᱦᱚᱞᱮ ᱵᱚᱱ ᱠᱩᱞᱤ ᱞᱮᱜᱮ, ᱛᱮᱦᱮᱧ ᱥᱟᱨᱟᱫᱤᱱ ᱪᱮᱫ ᱠᱚᱞᱮ ᱪᱤᱠᱟᱹᱭᱟ ᱥᱮ ᱪᱮᱫ ᱠᱚᱞᱮ ᱪᱤᱱᱛᱟᱹ ᱵᱷᱟᱵᱽᱱᱟᱭᱮᱫᱟ, ᱚᱱᱟ ᱠᱚᱜᱮ ᱵᱚᱱ ᱠᱩᱞᱤᱭᱮᱭᱟ᱾ ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱫᱟᱨᱟᱢ ᱥᱟᱱᱛᱟᱞᱤ ᱟᱲᱟᱝ ᱵᱟᱦᱟ ᱤᱭᱩᱴᱩᱵᱽ ᱪᱮᱱᱮᱞ ᱨᱮ᱾ ᱛᱮᱦᱮᱧ ᱫᱚ ᱱᱚᱜᱼᱚᱭ ᱢᱮᱨᱚᱢ ᱜᱩᱯᱤ ᱞᱮ ᱦᱮᱡ ᱟᱠᱟᱱᱟ᱾ ᱟᱨ ᱥᱟᱶᱛᱮ ᱧᱮᱞ ᱧᱟᱢ ᱫᱟᱯᱮ ᱟᱞᱮ ᱥᱮᱱᱟᱜ ᱫᱟᱨᱮ ᱱᱟᱹᱲᱤ, ᱵᱤᱨ ᱵᱩᱨᱩ, ᱢᱟᱱᱮ ᱵᱩᱨᱩ ᱫᱚ ᱵᱟᱹᱱᱩᱜ ᱠᱟᱫᱟ, ᱫᱟᱨᱮ ᱠᱚᱜᱮ ᱢᱮᱱᱟᱜ ᱠᱟᱫᱟ, ᱥᱟᱨᱡᱚᱢ ᱫᱟᱨᱮ ᱟᱨ ᱮᱢᱟᱱ ᱛᱮᱢᱟᱱ ᱫᱟᱨᱮ ᱠᱚ᱾ ᱟᱨ ᱟᱞᱮ ᱫᱚ ᱢᱮᱨᱚᱢ ᱜᱩᱯᱤ ᱜᱩᱯᱤ ᱛᱮᱜᱮ, ᱢᱟᱱᱮ ᱚᱠᱛᱚ ᱡᱩᱫᱤ ᱞᱮ ᱧᱟᱢᱟ, ᱥᱚᱨᱴ ᱵᱷᱤᱰᱤᱭᱳ, ᱠᱚᱢᱮᱰᱤ ᱵᱷᱤᱰᱤᱭᱳ, ᱥᱟᱶᱛᱮ ᱟᱵᱚ ᱥᱟᱶᱛᱟ ᱨᱮ ᱢᱮᱱᱟᱜ ᱞᱟᱭᱼᱞᱟᱠᱪᱟᱨ, ᱮᱱᱮᱡ ᱥᱮᱨᱮᱧ ᱠᱚᱦᱚᱸ, ᱢᱟᱱᱮ ᱢᱮᱨᱚᱢ ᱜᱩᱯᱤ ᱛᱩᱞᱩᱡ ᱜᱮ ᱟᱞᱮ ᱞᱮ ᱠᱚᱨᱟᱣ ᱮᱫᱟ᱾ ᱟᱨ ᱛᱮᱦᱮᱧ 6:30 ᱨᱮ ᱞᱟᱭᱤᱵᱷ ᱨᱤᱧ ᱛᱟᱦᱮᱱᱟ ᱦᱟᱸᱜ᱾ ᱟᱨ ᱤᱧᱟᱹᱜ ᱯᱷᱮᱥᱵᱩᱠ ᱯᱮᱡᱽ ᱨᱮᱱᱟᱜ ᱧᱩᱛᱩᱢ ᱫᱚ ᱦᱩᱭᱩᱜ ᱠᱟᱱ ᱛᱤᱧᱟᱹ ᱵᱟᱫᱩᱞ ᱦᱟᱸᱥᱫᱟ᱾ ᱟᱨ ᱛᱮᱦᱮᱧ ᱫᱚ ᱥᱚᱨᱦᱟᱭ ᱵᱟᱵᱚᱫ ᱛᱮ ᱚᱱᱚᱞᱤᱭᱟᱹ ᱠᱚ ᱚᱞ ᱟᱠᱟᱫ ᱯᱚᱛᱚᱵ ᱯᱩᱛᱷᱤ ᱠᱷᱚᱱᱟᱜ ᱯᱟᱲᱦᱟᱣ ᱠᱟᱛᱮᱧ ᱟᱸᱡᱚᱢ ᱟᱵᱚᱱᱟ᱾ ᱱᱚᱜᱼᱚᱭ ᱧᱮᱞ ᱧᱟᱢ ᱫᱟᱯᱮ ᱡᱟᱦᱮᱨ ᱵᱚᱸᱜᱟ ᱥᱟᱱᱛᱟᱞ ᱠᱚ ᱯᱚᱛᱚᱵ, ᱚᱱᱚᱞᱤᱭᱟᱹ ᱢᱟᱹᱱ ᱨᱟᱢᱮᱥᱣᱚᱨ ᱢᱩᱨᱢᱩᱣᱟᱜ ᱚᱞ ᱛᱮᱦᱮᱧ ᱤᱧ ᱯᱟᱲᱦᱟᱣᱟ 6:30 ᱨᱮ᱾ ᱟᱫᱚ ᱚᱱᱟᱜᱮ ᱠᱟᱹᱡ ᱨᱤᱰᱤᱝ ᱤᱧ ᱯᱟᱲᱦᱟᱣᱟᱜ ᱠᱟᱱᱟ᱾ ᱟᱨ ᱥᱟᱶᱛᱮ ᱱᱚᱣᱟ ᱥᱟᱱᱛᱟᱞᱤ ᱟᱲᱟᱝ ᱵᱟᱦᱟ ᱤᱭᱩᱴᱩᱵᱽ ᱪᱮᱱᱮᱞ ᱨᱮ ᱟᱨ ᱥᱚᱨᱦᱟᱭ ᱥᱮᱨᱮᱧ ᱵᱚᱱ ᱟᱸᱡᱚᱢᱟ ᱜᱟᱯᱟ ᱢᱮᱭᱟᱝ᱾ ᱟᱞᱮ ᱢᱚᱴᱟᱢᱩᱴᱤ ᱜᱩᱯᱤ ᱜᱩᱯᱤ ᱛᱮᱜᱮ ᱥᱮᱨᱮᱧ ᱠᱚ ᱯᱨᱮᱠᱴᱤᱥ ᱪᱟᱞᱟᱜ ᱠᱟᱱ ᱛᱟᱞᱮᱭᱟ᱾ ᱟᱨ ᱧᱮᱞ ᱛᱟᱞᱮ ᱯᱮ ᱟᱞᱮᱭᱟᱜ ᱱᱚᱣᱟ ᱡᱟᱦᱟᱸ ᱥᱮᱨᱮᱧ ᱠᱚ, ᱥᱚᱨᱴ ᱵᱷᱤᱰᱤᱭᱳ ᱠᱚ᱾ ᱟᱨ ᱥᱟᱶᱛᱮ ᱤᱧᱟᱹᱜ ᱦᱚᱸ ᱵᱟᱫᱚᱞ ᱦᱟᱸᱥᱫᱟ ᱤᱭᱩᱴᱩᱵᱽ ᱪᱮᱱᱮᱞ ᱢᱮᱱᱟᱜ ᱟᱠᱟᱫ ᱛᱤᱧᱟᱹ, ᱚᱱᱟ ᱨᱮᱦᱚᱸ ᱱᱟᱯᱟᱭ ᱱᱟᱯᱟᱭ ᱥᱮᱨᱮᱧ ᱠᱚ ᱟᱨ ᱠᱟᱹᱦᱱᱤ ᱠᱚ ᱮᱢ ᱦᱩᱭᱩᱜ ᱠᱟᱱᱟ᱾ ᱡᱩᱫᱤ ᱯᱮ ᱠᱩᱥᱤᱭᱟᱛᱟᱞᱮᱭᱟ, ᱮᱸᱰᱮᱠᱷᱟᱱ ᱟᱞᱮᱭᱟᱜ ᱪᱮᱱᱮᱞ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱱᱚᱝᱠᱟ ᱜᱮ ᱱᱟᱣᱟ ᱱᱟᱣᱟ ᱵᱷᱤᱰᱤᱭᱳ ᱠᱚ ᱧᱟᱢ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱦᱚᱸ ᱡᱚᱴᱮᱫ ᱫᱚᱦᱚ ᱛᱟᱵᱚᱱ ᱯᱮ᱾ ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱟᱨᱦᱚᱸ ᱟᱹᱰᱤ ᱠᱤᱪᱷᱩ ᱯᱮ ᱧᱮᱞᱟ ᱦᱟᱸᱜ, ᱠᱚᱱᱴᱤᱱᱤᱭᱩ ᱧᱮᱞ ᱤᱫᱤ ᱯᱮ᱾ ᱟᱞᱮ ᱥᱮᱱᱟᱜ ᱵᱤᱨ ᱨᱮᱱᱟᱜ ᱡᱟᱦᱟᱸ ᱵᱟᱦᱟ ᱠᱚ, ᱫᱟᱨᱮ ᱠᱚ, ᱪᱚᱞᱚ ᱮᱱᱠᱷᱟᱱ ᱠᱚᱱᱴᱤᱱᱤᱭᱩ ᱛᱟᱦᱮᱱ ᱛᱟᱵᱚᱱ ᱯᱮ᱾ ᱟᱯᱮ ᱡᱩᱫᱤ ᱡᱟᱦᱟᱸ ᱠᱚᱨᱮ ᱢᱮᱨᱚᱢ ᱢᱮᱱᱟᱜ ᱠᱚ ᱛᱟᱯᱮᱭᱟ, ᱮᱱᱠᱷᱟᱱ ᱞᱟᱹᱭ ᱯᱮ, ᱢᱤᱫ ᱛᱮᱵᱚᱱ ᱜᱩᱯᱤᱭᱟ᱾